ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ᱾ ᱛᱮᱦᱮᱧ ᱱᱚᱣᱟ ᱟᱵᱚ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱟᱵᱚ ᱥᱮᱴᱮᱨ ᱢᱮᱱᱟᱜ ᱵᱚᱱᱟ, ᱡᱟᱦᱟᱸ ᱫᱚ ᱳᱰᱤᱥᱟ ᱯᱚᱱᱚᱛ ᱨᱮᱱᱟᱜ ᱡᱟᱦᱟᱸ ᱫᱚ ᱢᱟᱨᱟᱝ ᱟᱹᱫᱤᱵᱟᱹᱥᱤ ᱡᱤᱞᱟ, ᱡᱟᱦᱟᱸ ᱫᱚ ᱢᱚᱭᱩᱨᱵᱷᱚᱸᱡᱽ ᱢᱮᱱᱛᱮ ᱵᱚᱱ ᱢᱮᱱᱮᱜᱼᱟ, ᱡᱟᱦᱟᱸ ᱡᱮ ᱱᱚᱰᱮ ᱠᱷᱚᱱ ᱡᱟᱦᱟᱸ ᱡᱮ ᱨᱟᱭᱥᱤᱱᱟ ᱫᱷᱟᱹᱨᱤᱡ ᱛᱮᱦᱮᱧ ᱱᱚᱰᱮᱱᱟᱜ ᱢᱤᱫᱴᱟᱝ ᱤᱛᱤᱦᱟᱥ ᱵᱮᱱᱟᱣ ᱟᱠᱟᱱᱟ᱾ ᱢᱟᱱᱚᱛᱤᱭᱟᱹ ᱡᱟᱦᱟᱸᱭ ᱫᱚ ᱫᱨᱚᱯᱚᱫᱤ ᱢᱮᱰᱟᱢ ᱛᱤᱠᱤᱱ, ᱩᱱᱠᱤᱱᱟᱜ ᱩᱢᱩᱞ ᱡᱟᱦᱟᱸ ᱫᱚ ᱢᱚᱭᱩᱨᱵᱷᱚᱸᱡᱽ ᱡᱤᱞᱟ, ᱡᱟᱦᱟᱸ ᱫᱚ ᱟᱹᱫᱤᱵᱟᱹᱥᱤ ᱠᱚᱣᱟᱜ ᱢᱤᱫᱴᱟᱝ ᱢᱟᱨᱟᱝ ᱡᱤᱞᱟ ᱢᱮᱱᱛᱮ ᱵᱟᱰᱟᱭᱚᱜ ᱠᱟᱱᱟ ᱛᱮᱦᱮᱧ ᱵᱷᱟᱨᱚᱛ ᱫᱤᱥᱚᱢ ᱛᱟᱞᱟᱨᱮ, ᱢᱟᱱᱮ ᱱᱚᱰᱮ ᱳᱰᱤᱥᱟ ᱵᱷᱤᱛᱤᱨ ᱠᱷᱚᱱ᱾ ᱚᱱᱟ ᱡᱤᱞᱟ ᱵᱷᱤᱛᱤᱨ ᱨᱮᱱᱟᱝ ᱡᱟᱦᱟᱸ ᱛᱮᱦᱮᱧ ᱢᱤᱫᱴᱟᱝ ᱵᱚᱦᱚᱲᱫᱟ ᱵᱞᱚᱠ, ᱨᱟᱭᱨᱚᱝᱯᱩᱨ ᱥᱚᱵ ᱰᱤᱵᱷᱤᱡᱚᱱ ᱵᱷᱤᱛᱤᱨ ᱨᱮ ᱢᱮᱱᱟᱜ ᱟᱠᱟᱫ ᱵᱚᱦᱚᱲᱫᱟ ᱵᱞᱚᱠ, ᱱᱚᱣᱟ ᱱᱟᱦᱟᱜ ᱟᱵᱚ ᱡᱟᱦᱟᱸ ᱫᱚ ᱜᱤᱫᱤᱜᱷᱟᱹᱴᱤ ᱡᱳᱥᱤᱯᱩᱨ ᱜᱨᱟᱢ ᱯᱚᱧᱪᱟᱭᱮᱛ ᱨᱮ ᱢᱮᱱᱟᱜ ᱟᱠᱟᱫᱼᱟ ᱦᱮᱸᱥᱞᱟ ᱟᱹᱛᱩ ᱜᱨᱟᱢ᱾ ᱚᱱᱟ ᱦᱮᱸᱥᱞᱟ ᱟᱹᱛᱩ ᱜᱨᱟᱢ ᱚᱝᱜᱚᱱᱵᱟᱲᱤ ᱨᱮ ᱛᱮᱦᱮᱧ ᱢᱤᱫᱴᱟᱝ ᱟᱹᱰᱤ ᱞᱮᱠᱟᱱᱟᱜ ᱱᱟᱱᱟ ᱦᱩᱱᱟᱹᱨ ᱢᱤᱫᱴᱟᱝ ᱞᱟᱹᱞᱤᱥ ᱵᱟᱝᱢᱟ ᱚᱵᱷᱤᱡᱳᱜᱽ ᱛᱮᱦᱮᱧ ᱥᱟᱢᱱᱟ ᱛᱮ ᱦᱮᱡ ᱟᱠᱟᱱᱟ᱾ ᱟᱨ ᱚᱱᱟ ᱤᱫᱤ ᱠᱟᱛᱮ ᱟᱹᱛᱩ ᱦᱚᱲ ᱟᱹᱰᱤ ᱞᱮᱠᱟ ᱠᱚ ᱟᱹᱲᱤᱥ ᱟᱠᱟᱱᱟ᱾ ᱱᱚᱰᱮᱱᱤᱡ ᱡᱟᱦᱟᱸ ᱚᱝᱜᱚᱱᱵᱟᱲᱤ ᱡᱟᱦᱟᱸ ᱛᱟᱞᱢᱟ ᱡᱟᱦᱟᱸᱭᱮ ᱪᱟᱹᱞᱩᱭᱮᱫᱼᱟ ᱪᱟᱪᱟᱞᱟᱣᱤᱭᱟᱹ ᱴᱷᱮᱱ, ᱢᱮᱱᱫᱚ ᱥᱚᱨᱠᱟᱨ ᱯᱟᱦᱴᱟ ᱥᱮᱱ ᱠᱷᱚᱱ ᱩᱱᱠᱩ ᱡᱟᱦᱟᱸ ᱟᱭᱳᱣᱟᱜ ᱦᱚᱲᱢᱚ ᱨᱮ ᱢᱮᱱᱟᱜ ᱟᱠᱟᱫ ᱠᱚ ᱱᱟᱣᱟ ᱵᱟᱞᱚᱠ, ᱩᱱᱠᱩ ᱡᱟᱦᱟᱸ ᱞᱮᱠᱟ ᱠᱩᱯᱳᱥᱚᱱ ᱟᱞᱚ ᱠᱚ ᱥᱤᱠᱟᱨᱚᱜ ᱢᱟ, ᱩᱱᱠᱩ ᱦᱤᱢᱳᱜᱞᱳᱵᱤᱱ ᱞᱚᱥ, ᱢᱮᱱᱫᱚ ᱢᱟᱭᱟᱝ ᱠᱚ ᱴᱷᱤᱠ ᱴᱷᱟᱠ ᱢᱮᱱᱴᱮᱱ ᱛᱟᱦᱮᱱ ᱢᱟ, ᱚᱱᱟ ᱤᱫᱤ ᱠᱟᱛᱮ ᱡᱟᱦᱟᱸ ᱰᱳᱥᱮᱡᱽ ᱪᱮ ᱨᱟᱱ ᱢᱩᱨᱜᱟᱹᱱ ᱩᱱᱠᱩ ᱠᱚ ᱧᱟᱢᱟ, ᱛᱟᱞᱟ ᱛᱟᱞᱟᱨᱮ ᱩᱱᱠᱩᱣᱟᱜ ᱦᱚᱲᱢᱚ ᱯᱚᱨᱤᱠᱠᱷᱟ ᱴᱷᱮᱱ ᱠᱷᱚᱱ ᱮᱦᱚᱵ ᱠᱟᱛᱮ, ᱚᱱᱟ ᱥᱟᱶᱛᱮ ᱡᱟᱦᱟᱸᱭ ᱡᱮ ᱱᱟᱣᱟ ᱵᱟᱞᱚᱠ ᱫᱷᱩᱲᱤ ᱫᱷᱟᱹᱨᱛᱤ ᱛᱮᱠᱚ ᱧᱮᱞ ᱟᱠᱟᱫᱼᱟ, ᱦᱮᱡ ᱟᱠᱟᱱᱟ ᱠᱚ ᱠᱚᱞᱮ ᱵᱟᱞᱮ ᱠᱚ, ᱩᱱᱠᱩ ᱠᱚ ᱥᱚᱢᱚᱭ ᱡᱟᱹᱱᱤ ᱡᱟᱦᱟᱸ ᱴᱤᱠᱟ ᱧᱟᱢ ᱠᱟᱛᱷᱟ, ᱩᱱᱠᱩ ᱠᱚ ᱡᱟᱦᱟᱸ ᱥᱤᱢ ᱵᱤᱞᱤ ᱡᱟᱦᱟᱸ ᱟᱭᱳ ᱦᱚᱲ ᱠᱚᱠᱚ ᱧᱟᱢᱮᱜᱼᱟ ᱪᱮ ᱪᱷᱟᱹᱛᱩᱣᱟᱹ ᱠᱚ, ᱪᱮ ᱩᱱᱠᱩ ᱤᱫᱤ ᱠᱟᱛᱮ ᱡᱟᱦᱟᱱᱟᱜ ᱟᱨᱦᱚᱸ ᱦᱩᱰᱤᱧ ᱜᱤᱫᱽᱨᱟᱹ ᱠᱚ ᱡᱟᱦᱟᱸ ᱚᱝᱜᱚᱱᱵᱟᱲᱤ ᱥᱮᱱᱴᱟᱨ ᱨᱮ ᱡᱟᱦᱟᱸ ᱠᱚ ᱚᱞᱚᱜ ᱯᱟᱲᱦᱟᱣ ᱨᱮᱱᱟᱜ ᱠᱟᱛᱷᱟ, ᱟᱠᱚᱣᱟᱜ ᱢᱟᱛᱨᱤᱵᱷᱟᱥᱟ ᱛᱮ ᱯᱟᱲᱦᱟᱣ ᱨᱮᱱᱟᱜ ᱠᱟᱛᱷᱟ, ᱱᱟ ᱱᱚᱰᱮ ᱵᱮᱥ ᱛᱮᱠᱚ ᱯᱟᱲᱦᱟᱣ ᱴᱷᱤᱠᱮᱫ ᱠᱚᱣᱟ, ᱱᱟ ᱱᱚᱰᱮ ᱩᱱᱠᱩ ᱟᱭᱳᱼᱵᱟᱵᱟ ᱠᱚ, ᱜᱟᱨᱰᱤᱭᱟᱱ ᱠᱚ ᱴᱷᱤᱠ ᱛᱮ ᱜᱤᱫᱽᱨᱟᱹ ᱯᱤᱫᱽᱨᱟᱹ ᱞᱟᱹᱜᱤᱫ ᱛᱮ ᱡᱟᱦᱟᱱᱟᱜ ᱥᱩᱠ ᱥᱩᱵᱤᱫᱷᱟ ᱠᱚ ᱮᱢᱟ ᱠᱚ ᱠᱟᱱᱟ, ᱡᱟᱦᱟᱱᱟᱜ ᱜᱚᱵᱷᱢᱮᱱᱴ ᱥᱮᱱ ᱠᱷᱚᱱ ᱡᱚᱢ ᱧᱩ ᱪᱮ ᱮᱢᱟᱱ ᱛᱮᱢᱟᱱ ᱫᱚᱛᱚ ᱯᱮᱱᱴ, ᱪᱮᱫ ᱦᱚᱸ ᱚᱱᱠᱟᱱᱟᱜ ᱯᱷᱮᱥᱤᱞᱤᱴᱤ ᱛᱮᱦᱮᱧ ᱵᱟᱭ ᱧᱮᱞ ᱧᱟᱢᱚᱜ ᱠᱟᱱᱟ ᱱᱚᱣᱟ ᱡᱟᱭᱜᱟ ᱨᱮ᱾ ᱚᱱᱟ ᱠᱚ ᱤᱫᱤ ᱠᱟᱛᱮ ᱱᱚᱰᱮᱱ ᱠᱚ ᱟᱹᱛᱩ ᱦᱚᱲ ᱟᱹᱰᱤ ᱞᱮᱠᱟ ᱠᱚ ᱟᱹᱲᱤᱥ ᱨᱟᱹᱜᱤ ᱟᱠᱟᱱᱟ ᱱᱚᱰᱮᱱᱤᱡ ᱚᱝᱜᱚᱱᱵᱟᱲᱤ ᱡᱟᱦᱟᱸᱭ ᱪᱟᱹᱞᱩᱭᱮᱫᱼᱟᱭ ᱪᱟᱪᱟᱞᱟᱣᱤᱭᱟᱹ ᱪᱮᱛᱟᱱ ᱨᱮ᱾ ᱚᱱᱟ ᱠᱚ ᱤᱫᱤ ᱠᱟᱛᱮ ᱜᱮ ᱟᱹᱰᱤ ᱞᱮᱠᱟᱱᱟᱜ ᱠᱷᱚᱲᱚ ᱯᱚᱴᱚ᱾ ᱟᱫᱚ ᱚᱱᱟ ᱠᱚ ᱠᱟᱹᱦᱱᱤ ᱜᱮ ᱛᱮᱦᱮᱧ ᱜᱟᱹᱦᱤᱨ ᱛᱮᱵᱚᱱ ᱵᱟᱲᱟᱭᱟ᱾ ᱟᱨ ᱟᱹᱞᱤᱧ ᱠᱷᱚᱱ ᱞᱮᱸᱜᱟ ᱡᱚᱡᱚᱢ ᱱᱚᱝᱠᱟᱛᱮ ᱱᱚᱰᱮ ᱢᱮᱱᱟᱜ ᱠᱚᱣᱟ ᱛᱟᱵᱚᱱ ᱱᱟᱦᱟᱜ, ᱡᱟᱦᱟᱸ ᱫᱚ ᱟᱵᱚ ᱟᱹᱛᱩ ᱦᱚᱲ, ᱟᱨ ᱩᱱᱠᱩ ᱴᱷᱮᱱ ᱠᱷᱚᱱ ᱜᱮᱵᱚᱱ ᱵᱟᱲᱟᱭᱟ ᱟᱹᱠᱤᱱᱟᱜ ᱩᱯᱨᱩᱢ ᱦᱚᱸ᱾ ᱜᱚᱢᱠᱮ, ᱟᱹᱵᱤᱱ ᱥᱟᱨᱱᱟ ᱢᱤᱰᱤᱭᱟ ᱨᱮ ᱥᱟᱹᱜᱩᱱ ᱫᱟᱨᱟᱢ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱢᱟᱱ ᱧᱩᱛᱩᱢ ᱟᱹᱞᱤᱧᱟᱜ ᱵᱟᱹᱲᱨᱟᱢ ᱴᱩᱰᱩ᱾ ᱟᱪᱪᱷᱟ᱾ ᱟᱹᱛᱩ ᱫᱚ ᱦᱮᱸᱥᱞᱟ᱾ ᱦᱮᱸ᱾ ᱟᱫᱚ ᱮᱠᱪᱩᱭᱮᱞᱤ ᱪᱮᱫ ᱛᱟᱯᱮ ᱯᱨᱚᱵᱞᱮᱢ ᱦᱩᱭ ᱟᱠᱟᱱᱟ ᱱᱚᱰᱮ? ᱯᱨᱚᱵᱞᱮᱢ ᱫᱚ ᱱᱚᱝᱠᱟ ᱠᱟᱱᱟ, ᱥᱮᱫᱟᱭ ᱠᱷᱚᱱ ᱡᱟᱦᱟᱸ ᱞᱮᱠᱟ ᱮᱢ ᱟᱹᱜᱩ ᱨᱮᱱᱟᱜ ᱠᱟᱛᱷᱟ ᱚᱝᱜᱚᱱᱵᱟᱲᱤ ᱠᱮᱱᱫᱨᱚ ᱨᱮ, ᱱᱤᱛᱚᱝ ᱚᱝᱜᱚᱱᱵᱟᱲᱤ ᱠᱮᱱᱫᱨᱚ ᱨᱮ ᱜᱤᱫᱽᱨᱟᱹ ᱯᱤᱫᱽᱨᱟᱹ ᱪᱮᱫ ᱦᱚᱸ ᱵᱟᱠᱚ ᱧᱟᱢᱮᱫᱼᱟ᱾ ᱟᱨ ᱚᱱᱠᱟᱛᱮ ᱜᱤᱫᱽᱨᱟᱹ ᱠᱚᱦᱚᱸ ᱠᱩᱯᱳᱥᱚᱱ ᱥᱤᱠᱟᱨ ᱠᱚ ᱦᱩᱭᱩᱜ ᱠᱟᱱᱟ᱾ ᱛᱟᱞᱟ ᱛᱟᱞᱟᱨᱮ ᱱᱚᱣᱟ ᱡᱟᱦᱟᱸ ᱠᱚ ᱢᱮᱱᱟ ᱢᱟᱭᱟᱝ ᱵᱟᱲᱦᱟᱣ ᱞᱟᱹᱜᱤᱫ ᱡᱟᱦᱟᱸ ᱟᱵᱚ ᱞᱟᱡ ᱜᱚᱨᱵᱷᱚ ᱨᱮ ᱢᱮᱱᱟᱜ ᱠᱚᱣᱟ ᱜᱤᱫᱽᱨᱟᱹ, ᱩᱱᱠᱩ ᱦᱚᱸ ᱚᱱᱟ ᱵᱟᱠᱚ ᱧᱟᱢᱮᱫᱼᱟ᱾ ᱵᱟᱝ ᱧᱟᱢ ᱤᱫᱤ ᱠᱟᱛᱮᱫ ᱟᱹᱰᱤ ᱫᱷᱟᱣ ᱠᱚᱢᱯᱞᱮᱱ ᱦᱩᱭ ᱠᱟᱱᱟ CDPO ᱛᱤᱠᱤᱱ ᱴᱷᱮᱱ ᱠᱚ, ᱩᱱᱠᱤᱱ ᱦᱚᱸ ᱚᱱᱟ ᱵᱟᱹᱠᱤᱱ ᱦᱮᱸᱛᱟᱜ ᱠᱟᱱᱟ, ᱵᱟᱹᱠᱤᱱ ᱞᱩᱛᱩᱨᱟᱜ ᱠᱟᱱᱟ᱾ ᱟᱞᱮ ᱚᱱᱟ ᱤᱫᱤ ᱠᱟᱛᱮᱫ ᱟᱹᱰᱤ ᱫᱷᱟᱣ ᱱᱚᱣᱟ ᱫᱩᱯᱲᱩᱵ ᱦᱩᱭ ᱠᱟᱱᱟ᱾ ᱛᱮᱦᱮᱧ ᱫᱚ ᱚᱱᱟ ᱫᱩᱯᱲᱩᱵ ᱤᱭᱟᱹ ᱨᱮ ᱡᱮᱛᱮ ᱦᱚᱲ ᱜᱮᱞᱮ ᱥᱮᱴᱮᱨ ᱟᱠᱟᱱᱟ, ᱚᱱᱠᱟ ᱥᱚᱨᱯᱚᱧᱪ ᱠᱚ, ᱚᱬᱚ ᱥᱚᱨᱯᱚᱧᱪ ᱠᱚ, ᱣᱟᱨᱰ ᱢᱮᱢᱵᱟᱨ ᱠᱚ᱾ ᱟᱫᱚ ᱚᱱᱟ ᱛᱟᱞᱟᱨᱮ ᱠᱟᱹᱴᱤᱡ ᱜᱟᱞᱢᱟᱨᱟᱣ ᱦᱩᱭᱮᱱᱟ ᱡᱮ ᱵᱟᱝᱟ, ᱡᱮ ᱱᱚᱝᱠᱟ ᱜᱮ ᱪᱟᱹᱞᱩᱜᱼᱟ᱾ ᱚᱱᱟ ᱟᱠᱚ ᱢᱚᱛᱚ ᱛᱮᱜᱮ ᱠᱷᱟᱫᱽᱫᱚ ᱠᱚᱦᱚᱸ ᱠᱚ ᱮᱢᱟ ᱠᱚ ᱠᱟᱱᱟ᱾ ᱛᱟᱨᱯᱚᱨᱮ ᱡᱟᱦᱟᱸ ᱡᱟᱦᱟᱸ ᱠᱚ ᱯᱚᱴᱟᱜ ᱠᱟᱱᱟ ᱱᱟᱦᱟᱜ CDP ᱤᱭᱟᱹ ᱥᱟᱞᱟᱜ ᱱᱟᱦᱟᱜ ᱚᱝᱜᱚᱱᱵᱟᱲᱤ ᱠᱚᱨᱢᱤ ᱥᱟᱞᱟᱜ, ᱩᱱᱠᱩ ᱜᱮ ᱮᱢᱟ ᱠᱚ ᱠᱟᱱᱟ, ᱵᱟᱫ ᱵᱟᱹᱠᱤ ᱫᱚ ᱵᱟᱝᱜᱮ᱾ ᱟᱫᱚ ᱚᱱᱟ ᱦᱚᱸ ᱟᱞᱮᱭᱟᱜ ᱟᱹᱰᱤ ᱟᱹᱲᱤᱥ ᱛᱟᱞᱮ, ᱟᱹᱰᱤ ᱜᱟᱹᱦᱤᱨ ᱛᱮ ᱟᱹᱲᱤᱥ ᱢᱮᱱᱟᱜᱼᱟ᱾ ᱚᱱᱟ ᱟᱹᱲᱤᱥ ᱤᱫᱤ ᱠᱟᱛᱮᱫ ᱛᱮᱦᱮᱧ ᱱᱚᱣᱟ ᱥᱟᱨᱱᱟ ᱢᱤᱰᱤᱭᱟ ᱥᱮᱫ ᱠᱷᱚᱱ ᱟᱹᱞᱤᱧ ᱦᱚᱸᱞᱤᱧ ᱢᱤᱫ ᱵᱟᱨ ᱯᱚᱫ ᱞᱤᱧ ᱨᱚᱲᱮᱫᱼᱟ ᱡᱮ ᱵᱟᱝᱟ, ᱡᱮ ᱟᱵᱚᱣᱟᱜ ᱡᱟᱦᱟᱸ ᱦᱚᱠ ᱟᱹᱭᱫᱟᱹᱨᱤ ᱢᱮᱱᱟᱜᱼᱟ, ᱚᱱᱟ ᱢᱟ ᱧᱟᱢ ᱫᱚᱨᱠᱟᱨ ᱠᱟᱱ ᱜᱮᱭᱟ᱾ ᱟᱨ ᱜᱤᱫᱽᱨᱟᱹ ᱠᱚ ᱱᱚᱝᱠᱟ ᱠᱚ ᱫᱟᱬᱟ ᱵᱟᱲᱟᱭ ᱠᱟᱱᱟ, ᱩᱱᱠᱩ ᱦᱚᱸ ᱵᱟᱝ ᱫᱟᱬᱟ ᱵᱟᱲᱟ ᱫᱚᱨᱠᱟᱨ ᱠᱟᱱᱟ᱾ ᱚᱱᱟ ᱠᱷᱟᱹᱛᱤᱨ ᱦᱩᱰᱤᱧ ᱦᱩᱰᱤᱧ ᱠᱟᱹᱴᱤᱡ ᱠᱟᱹᱴᱤᱡ ᱜᱤᱫᱽᱨᱟᱹ ᱞᱟᱹᱜᱤᱫ ᱢᱟᱱᱮ ᱥᱤᱠᱠᱷᱟ ᱠᱷᱮᱛᱨᱚ ᱵᱚᱱ ᱤᱭᱟᱹ ᱟᱠᱟᱫᱼᱟ, ᱚᱞ ᱯᱟᱲᱦᱟᱣ ᱫᱟᱲᱮᱭᱟᱜ ᱢᱟᱠᱚ, ᱚᱱᱟ ᱠᱚ ᱱᱤᱛᱚᱝ ᱵᱟᱭ ᱦᱩᱭᱩᱜ ᱠᱟᱱᱟ᱾ ᱚᱱᱟ ᱠᱚᱛᱮ ᱟᱹᱰᱤ ᱟᱞᱮ ᱫᱚᱞᱮ ᱟᱹᱲᱤᱥ ᱪᱟᱵᱟ ᱟᱠᱟᱱᱟ᱾ ᱟᱹᱞᱤᱧᱟᱜ ᱢᱮᱱ ᱫᱚ ᱱᱚᱰᱮ ᱜᱮᱞᱤᱧ ᱢᱩᱪᱟᱹᱫᱟ᱾ ᱟᱫᱚ ᱟᱯᱮ ᱮᱠᱪᱩᱭᱮᱞᱤ ᱪᱮᱫ ᱨᱮᱱᱟᱜ ᱫᱟᱹᱵᱤ ᱯᱮ ᱫᱚᱦᱚᱭᱮᱫᱼᱟ? ᱢᱟᱱᱮ ᱪᱮᱫ ᱞᱮᱠᱟᱛᱮ ᱥᱩᱫᱷᱟᱹᱨ ᱦᱩᱭᱩᱜᱼᱟ? ᱥᱚᱨᱠᱟᱨ ᱴᱷᱮᱱ ᱪᱮᱫ ᱯᱮ ᱱᱮᱦᱚᱨᱮᱫᱼᱟ ᱦᱩᱱᱟᱹᱝ? ᱥᱚᱨᱠᱟᱨ ᱴᱷᱮᱱ ᱱᱮᱦᱚᱨ ᱫᱚ ᱟᱞᱮ ᱮᱴᱟᱜ ᱚᱝᱜᱚᱱᱵᱟᱲᱤ ᱠᱚᱨᱢᱤ ᱱᱟᱦᱟᱜ ᱵᱟᱪᱷᱱᱟᱣ ᱱᱟᱦᱟᱜ ᱩᱫᱽᱫᱮᱥ ᱞᱮ ᱫᱚᱦᱚ ᱟᱠᱟᱫᱼᱟ᱾ ᱢᱟᱱᱮ ᱪᱮᱠᱟᱛᱮ ᱵᱮᱥᱤ ᱦᱚᱸ ᱥᱩᱵᱤᱫᱷᱟᱭ ᱮᱢᱚᱜᱼᱟ᱾ ᱪᱮᱠᱟᱛᱮ ᱱᱩᱭ ᱢᱟ ᱥᱩᱵᱤᱫᱷᱟ ᱦᱚᱸ ᱵᱟᱭ ᱮᱢ ᱫᱟᱲᱮᱭᱟᱞᱮ ᱠᱟᱱᱟ, ᱥᱚᱵ ᱵᱮᱲᱟ ᱚᱥᱩᱵᱤᱫᱷᱟ ᱨᱮᱜᱮ ᱫᱚᱦᱚᱭᱮᱫ ᱞᱮᱭᱟ᱾ ᱡᱟᱦᱟᱸ ᱯᱷᱚᱲᱚ ᱨᱮ ᱟᱞᱮ ᱥᱩᱵᱤᱫᱷᱟ ᱦᱚᱸ ᱵᱟᱞᱮ ᱧᱟᱢ ᱫᱟᱲᱮᱭᱟᱜ ᱠᱟᱱᱟ, ᱚᱱᱟ ᱜᱮ ᱱᱟᱦᱟᱜ ᱞᱮ ᱟᱨᱫᱟᱥ ᱟᱠᱟᱫᱼᱟ᱾ ᱜᱚᱢᱠᱮ, ᱱᱚᱣᱟ ᱡᱟᱦᱟᱸ ᱟᱹᱛᱩ ᱨᱮ ᱵᱮᱵᱟᱹᱲᱤᱡ ᱦᱩᱭᱩᱜ ᱠᱟᱱᱟ, ᱜᱤᱫᱽᱨᱟᱹ ᱯᱤᱫᱽᱨᱟᱹ ᱠᱚ ᱛᱮᱦᱮᱧ ᱚᱞᱚᱜ ᱯᱟᱲᱦᱟᱣ ᱠᱷᱚᱱ ᱠᱚ ᱥᱟᱦᱟᱭᱮᱫ ᱠᱚᱣᱟ, ᱥᱚᱨᱠᱟᱨᱟᱜ ᱡᱚᱢ ᱧᱩ ᱥᱩᱵᱤᱫᱷᱟ ᱡᱟᱦᱟᱸ ᱧᱟᱢ ᱠᱟᱛᱷᱟ ᱚᱱᱟ ᱠᱷᱚᱱ ᱦᱚᱸᱠᱚ ᱪᱷᱩᱰᱟᱹᱨᱮᱫ ᱠᱚᱣᱟ, ᱱᱚᱣᱟ ᱪᱮᱛᱟᱱ ᱨᱮ ᱟᱹᱵᱤᱱ ᱪᱮᱫ ᱵᱤᱱ ᱢᱮᱱᱟ? ᱱᱚᱣᱟ ᱫᱚ ᱱᱚᱣᱟ ᱠᱚ ᱛᱤᱱᱟᱹᱜ ᱥᱟᱹᱨᱤ ᱡᱤᱱᱤᱥ ᱠᱟᱱᱟ ᱪᱚ? ᱱᱚᱣᱟ ᱫᱚ ᱥᱟᱹᱨᱤ ᱡᱤᱱᱤᱥ ᱠᱟᱱᱟ, ᱱᱚᱣᱟ ᱫᱚ ᱟᱹᱰᱤ ᱵᱟᱝ ᱡᱩᱛᱟᱹ ᱡᱤᱱᱤᱥ ᱠᱟᱱᱟ, ᱟᱹᱰᱤ ᱵᱟᱹᱲᱤᱡ ᱡᱤᱱᱤᱥ ᱠᱟᱱᱟ᱾ ᱚᱱᱟᱛᱮ ᱱᱩᱭ ᱫᱚ ᱵᱚᱫᱚᱞ ᱜᱮᱞᱮ ᱠᱷᱚᱡᱚᱜ ᱠᱟᱱᱟ᱾ ᱟᱨ ᱱᱩᱭ ᱵᱚᱫᱚᱞ ᱠᱟᱛᱮᱫ ᱢᱤᱫᱴᱤᱡ ᱱᱟᱣᱟᱱᱤᱡ ᱡᱮ ᱦᱤᱡᱩᱜᱼᱟᱭ, ᱡᱟᱦᱟᱸᱭ ᱱᱚᱣᱟᱭ ᱥᱩᱫᱷᱟᱹᱨ ᱫᱟᱲᱮᱭᱟᱜᱼᱟ, ᱚᱱᱠᱟᱱᱤᱡ ᱦᱩᱱᱟᱹᱝ ᱞᱮ ᱠᱷᱚᱡᱚᱜ ᱠᱟᱱᱟ᱾ ᱟᱫᱚ ᱱᱩᱱᱟᱹᱜ ᱢᱟᱨᱟᱝ ᱵᱮᱵᱟᱹᱲᱤᱡ ᱦᱩᱭᱩᱜ ᱠᱟᱱᱟ ᱱᱚᱰᱮ ᱥᱮᱱᱴᱟᱨ ᱨᱮ, ᱟᱫᱚ ᱱᱚᱣᱟ ᱤᱫᱤ ᱠᱟᱛᱮ ᱚᱝᱜᱚᱱᱵᱟᱲᱤ ᱡᱟᱦᱟᱸᱭ ᱪᱟᱹᱞᱩᱭᱮᱫ ᱛᱟᱵᱚᱱᱟᱭ, ᱡᱟᱦᱟᱸᱭ ᱢᱮᱰᱟᱢ ᱛᱟᱹᱠᱤᱱ ᱢᱮᱱᱟᱜ ᱠᱤᱱᱟ, ᱩᱱᱠᱤᱱ ᱱᱚᱣᱟ ᱠᱟᱛᱷᱟ ᱠᱚᱯᱮ ᱡᱟᱱᱟᱣ ᱟᱠᱟᱫ ᱠᱤᱱᱟ ᱡᱮ ᱱᱚᱝᱠᱟ ᱱᱚᱝᱠᱟ ᱮᱴᱠᱮᱴᱚᱬᱮ? ᱦᱚᱸ, ᱚᱝᱜᱚᱱᱵᱟᱲᱤ ᱫᱤᱫᱤ ᱦᱚᱸ᱾ ᱩᱱᱠᱤᱱᱟᱜ ᱛᱮᱞᱟ ᱨᱩᱣᱟᱹᱲ ᱡᱟᱦᱟᱱᱟᱜ ᱪᱮᱫ ᱯᱮ ᱧᱟᱢ ᱟᱠᱟᱫᱟ? ᱚᱱᱟ ᱛᱮᱞᱟ ᱨᱩᱣᱟᱹᱲ ᱫᱚ ᱤᱱᱟᱹᱜ ᱜᱮᱞᱮ ᱧᱟᱢ ᱟᱠᱟᱫ ᱫᱚ, ᱱᱩᱭ ᱦᱟᱴᱟᱣ ᱠᱟᱛᱮᱫ ᱮᱴᱟᱜᱤᱡ ᱢᱤᱫᱴᱤᱡ ᱱᱤᱭᱟᱹ ᱵᱟᱨᱥᱤᱧ ᱞᱟᱹᱜᱤᱫ, ᱢᱟᱱᱮ ᱮᱴᱟᱜ ᱥᱮᱱᱴᱟᱨ ᱠᱷᱚᱱᱮ ᱦᱤᱡᱩᱜᱼᱟᱭ, ᱩᱱᱤ ᱠᱮᱵᱚᱞ ᱱᱚᱣᱟᱭ ᱪᱚᱲᱟᱣ ᱦᱟᱛᱟᱲᱟ, ᱚᱱᱟ ᱯᱚᱨᱮ ᱱᱟᱣᱟᱱᱤᱡ ᱵᱟᱪᱷᱟᱣᱟ ᱢᱮᱱᱛᱮ᱾ ᱟᱹᱞᱤᱧᱟᱜ ᱢᱮᱱ ᱫᱚ ᱱᱚᱣᱟ ᱛᱟᱦᱮᱸ ᱠᱟᱱᱟ, ᱡᱟᱦᱟᱸᱭ ᱡᱮ ᱚᱝᱜᱚᱱᱵᱟᱲᱤ ᱫᱤᱫᱤ ᱱᱤᱛᱚᱜ ᱱᱚᱰᱮ ᱢᱮᱱᱟᱭ ᱛᱟᱵᱚᱱᱟ, ᱩᱱᱤ ᱴᱷᱮᱱ ᱱᱚᱝᱠᱟ ᱵᱚᱱ ᱢᱮᱱ ᱟᱠᱟᱫᱮᱭᱟ ᱠᱤ ᱡᱮ ᱟᱢ ᱱᱚᱝᱠᱟ ᱱᱚᱝᱠᱟ ᱥᱩᱵᱤᱫᱷᱟ ᱚᱥᱩᱵᱤᱫᱷᱟ ᱨᱮ ᱵᱟᱢ ᱜᱚᱲᱚᱣᱟᱞᱮ ᱠᱟᱱᱟ, ᱟᱞᱮ ᱞᱮ ᱦᱟᱨᱠᱮᱛᱚᱜ ᱠᱟᱱᱟ᱾ ᱟᱫᱚ ᱱᱚᱣᱟ ᱫᱩᱠ ᱟᱡ ᱴᱷᱮᱱ ᱯᱮ ᱥᱚᱫᱚᱨ ᱟᱠᱟᱫᱼᱟ ᱪᱮ ᱵᱟᱝ? ᱦᱚᱸ, ᱩᱱᱤ ᱴᱷᱮᱱ ᱟᱹᱰᱤ ᱫᱷᱟᱣ ᱥᱚᱫᱚᱨ ᱟᱠᱟᱱᱟ, ᱩᱱᱤ ᱟᱞᱮᱭᱟᱜ ᱠᱟᱛᱷᱟ ᱜᱮ ᱵᱟᱭ ᱟᱸᱡᱚᱢᱮᱜᱼᱟ᱾ ᱩᱱᱤ ᱢᱟ ᱩᱞᱴᱟᱹ ᱟᱞᱮ ᱪᱮᱛᱟᱱ ᱨᱮᱜᱮ ᱪᱟᱯ ᱮ ᱫᱚᱦᱚᱭᱮᱜᱼᱟ, ᱟᱨ ᱵᱟᱝ ᱮᱜᱮᱨ ᱦᱚᱸᱭ ᱮᱜᱮᱨ ᱦᱟᱹᱥᱩ ᱟᱞᱮ ᱠᱟᱱᱟ᱾ ᱫᱚ ᱤᱧᱟᱹᱜ ᱪᱮᱫ ᱦᱚᱸ ᱵᱟᱯᱮ ᱪᱮᱠᱟ ᱫᱟᱲᱮᱭᱟᱜᱼᱟ, ᱤᱧᱟᱹᱜ ᱠᱩᱥᱤ, ᱤᱧ ᱡᱟᱦᱟᱸ ᱞᱮᱠᱟᱧ ᱮᱢᱚᱜ ᱠᱟᱱᱟ, ᱤᱫᱤ ᱥᱟᱱᱟᱭᱮᱫ ᱯᱮ ᱠᱷᱟᱱ ᱤᱫᱤ ᱯᱮ, ᱟᱨ ᱵᱟᱝᱠᱷᱟᱱ ᱫᱚ ᱟᱞᱚᱣᱟᱜ ᱯᱮ, ᱚᱱᱠᱟᱭ ᱢᱮᱛᱟᱞᱮ ᱠᱟᱱᱟ᱾ ᱟᱫᱚ ᱱᱚᱣᱟ ᱡᱟᱦᱟᱸ ᱟᱵᱚ ᱚᱝᱜᱚᱱᱵᱟᱲᱤ ᱡᱟᱦᱟᱸ ᱱᱚᱣᱟ ᱰᱤᱯᱟᱨᱴᱢᱮᱱᱴ ᱨᱮᱱᱟᱜ ᱪᱮᱛᱟᱱ ᱫᱷᱟᱯ ᱨᱮᱱ ᱡᱟᱦᱟᱸ ᱟᱹᱢᱟᱹᱞᱤᱭᱟᱹ ᱚᱯᱷᱤᱥᱟᱨ ᱠᱚ ᱢᱮᱱᱟᱜ ᱠᱚ ᱛᱟᱵᱚᱱᱟ, ᱩᱱᱠᱩ ᱠᱚ ᱱᱚᱣᱟ ᱤᱫᱤ ᱠᱟᱛᱮᱱ ᱡᱟᱦᱟᱱᱟᱜ ᱵᱟᱨ ᱯᱮ ᱯᱚᱫ ᱢᱮᱱᱫᱚ ᱚᱵᱷᱤᱡᱳᱜᱽ ᱥᱟᱠᱟᱢ ᱠᱚᱯᱮ ᱥᱚᱫᱚᱨ ᱟᱠᱟᱫ ᱠᱚᱣᱟ? ᱦᱚᱸ, ᱚᱱᱠᱟ ᱫᱚ ᱟᱹᱰᱤ ᱫᱷᱟᱣ ᱞᱮ ᱮᱢ ᱟᱠᱟᱫ ᱜᱮᱭᱟ᱾ ᱩᱱᱠᱩ ᱥᱮᱱ ᱠᱷᱚᱱ ᱡᱟᱦᱟᱱᱟᱜ ᱛᱮᱞᱟ ᱨᱩᱣᱟᱹᱲ? ᱛᱮᱞᱟ ᱨᱩᱣᱟᱹᱲ ᱫᱚ ᱤᱱᱟᱹᱜ ᱜᱮ, ᱫᱚ ᱱᱚᱣᱟ ᱵᱷᱮᱡᱟ ᱞᱮ ᱵᱷᱮᱡᱟ ᱟᱠᱟᱫ, 17/3/23 ᱨᱮ ᱢᱤᱫᱴᱟᱝ, ᱟᱨ 4/4/2023 ᱨᱮ ᱢᱤᱫᱴᱟᱝ, ᱟᱨ ᱢᱤᱫᱴᱟᱝ 12/4/2023, ᱟᱨ ᱛᱮᱦᱮᱧ ᱦᱩᱭᱩᱜ ᱠᱟᱱᱟ 29/4/2023 ᱨᱮ ᱢᱤᱫᱴᱟᱝ ᱮᱢ ᱟᱠᱟᱱᱟ᱾ ᱚᱱᱟ ᱤᱫᱤ ᱠᱟᱛᱮᱫ CDPO ᱪᱮᱫ ᱮ ᱰᱤᱥᱟᱭᱤᱰᱮᱜᱼᱟ, ᱚᱱᱟᱜᱮ ᱧᱮᱞ ᱨᱮᱱᱟᱜ ᱢᱮᱱᱟᱜᱼᱟ᱾ ᱡᱩᱫᱤ ᱦᱩᱱᱟᱹᱝ ᱱᱟᱣᱟᱱᱤᱡ ᱡᱮ ᱮᱯᱚᱭᱮᱱᱴᱢᱮᱱᱴ ᱟᱞᱮᱭᱟ, ᱟᱹᱰᱤ ᱞᱮ ᱠᱩᱥᱤᱜᱼᱟ, ᱱᱩᱭ ᱫᱚ ᱦᱟᱴᱟᱣ ᱜᱮ᱾ ᱴᱷᱤᱠ ᱜᱮᱭᱟ᱾ ମୁଁ ପ୍ରତିକ୍ରିୟା ନିହାତି ରଖିବି। ମୋ ନାଁ ହେଲା ମାନିନୀ ମୁଣ୍ଡା, ମୋ ଘର ହେଲା ହେଁସଡା। ଆଉ ଡିସେମ୍ବରରୁ ମାର୍ଚ୍ଚ ପର୍ଯ୍ୟନ୍ତ ଆମର ଛତୁଆ ଦିଆ ହୋଇନଥିଲା, ଗହମ ନଥିଲା। ତ ଡିସେମ୍ବରରୁ ମାର୍ଚ୍ଚ 22 ତାରିଖ ଦିନ ଛତୁଆ ଆସିଲା। ଛତୁଆ ଆସିବାରୁ ମୁଁ 24 ତାରିଖ ଦିନ ମାନଙ୍କୁ ଦେଲି, ସମସ୍ତଙ୍କୁ ଜଣେଇ ବି ଦେଲି ଆଜି ଦିଆହେବ ବୋଲି। କିନ୍ତୁ ସେଇ ଭିତରୁ ଆମର ନଅ ଜଣ ନେଇଛନ୍ତି ଡିସେମ୍ବରରୁ ଜାନୁଆରୀ ଭିତରେ। ଆଉ ଅଣ୍ଡା ବି ନେଇଛନ୍ତି, ପ୍ରାକ୍ ବିଦ୍ୟାଳୟ ବି ଚାଲିଥିଲା। ସେ ଭିତରୁ କେତେକ ଲୋକ ତାଙ୍କର ମାନେ ଅଲଗା ମାନଙ୍କର କଥା ଶୁଣିକରି ସେମାନେ ଖାଦ୍ୟ ନେଲେ ନାହିଁ। ଏହା ମୁଁ ଆମର ଗାଁର ଲୋକମାନଙ୍କୁ ବି ମିଟିଂରେ ଜଣେଇ ଦେଇଥିଲି, ଆଉ ୱାର୍ଡ଼ ମେମ୍ବରକୁ କହିଦେଇଥିଲି କେଉଁ କେଉଁମାନେ ନେଇଛନ୍, କେଉଁ କେଉଁମାନେ ନେଇନାହାନ୍ତି। ସେ ମଧ୍ୟ ଲୋକମାନଙ୍କୁ ଡାକିକିରି କହିଥିଲା, ତୁମେ ଛତୁଆ ଅଣ୍ଡା ଆଣି ଆସ ଦିଦି ପାଖରୁ, ଆଉ ମୋତେ ଜଣେଇ ଦେଇଛନ୍ ବୋଲିକରି। କିନ୍ତୁ ୱାର୍ଡ଼ ମେମ୍ବରଙ୍କୁ ବି ଆଭଏଡ଼ କଲେ ସେମାନେ। ଆଉ ଯୋଉଟା କହୁଛନ୍ତି ମାନେ ଭିଟାମିନ୍ ଏ, ଭିଟାମିନ୍ ଏ ତ ଆମେ ତ ଦେବା ନାଇଁ, ମେଡ଼ିକାଲ ବାଲା ଦେଲେ ଆମେ ଭିଟାମିନ୍ ଦେବା। ଭିଟାମିନ୍ ଏଟା ଯୋଉଟା ମେଡ଼ିକାଲ ବାଲା ଭିଟାମିନ୍ ଏ ଦେଲେ ଆମେ ଇଏ ଦେବା ସେଟା, ଆଉ ନହେଲେ କୋଉଠୁ ଦେବା? ସେଟା ତ ଦେବାର ନାଇଁନି। ଆଉ ଯୋଉଠୁ ତାଲା ଝୁଲୁଛି ଆମର 22/3ରୁ, ସେଦିନଠୁ ମୁଁ ବହୁତ ଦୁଃଖରେ ଅଛି। କିନ୍ତୁ ହେଲେ ବି ମୋର୍ ପାଖକୁ ବହୁତ ଲୋକ ଆସୁଛନ୍ତି, ଆମର ଛୁଆକୁ କିଛି ବାରଣ୍ଡାରେ ହେଲେ ବି ପଢ଼ାଉ କି ଘରେ ହେଲେ ବି ପଢ଼ାଉ। କିନ୍ତୁ ମୋର ପ୍ରାୟ ସବୁଦିନ ମାନେ ସାତ ଆଠଟା ପିଲା ବର୍ତ୍ତମାନ ବି ଆସୁଛନ୍ତି। କେତେକ ଲୋକ ମାନେ ମିଶିକିରି ଆଭଏଡ଼ କରୁଛନ୍ ଅଲଗାମାନଙ୍କୁ, ଯେଉଁମାନେ ପିଲା ଛାଡ଼ୁଛନ୍ତି ସେମାନଙ୍କୁ ଧମକଉଛନ୍, ମାନେ ତାକୁ ପଠାଅ ନାହିଁ ବୋଲିକରି। ଆଉ ମୁଁ ତ ଯେତେବେଳେ ବାହା ହେଇନଥିଲି ସେତେବେଳେ ହିଁ ଏଠି କରୁଥିଲି, ଅଙ୍ଗନବାଡ଼ି କର୍ମୀ ଥିଲି। ଆଉ ବର୍ତ୍ତମାନ ମୁଁ କେବେ ବି ଏବସେଣ୍ଟ କରେ ନାହିଁ, ଯେଉଁଦିନ ମିଟିଂ ସେଦିନ ମୁଁ ଏବସେଣ୍ଟ କରେ। ଆଉ ଯେଉଁଦିନ ଆଚ୍ଛା, କିଛି ଅସୁବିଧା ହେଲେ ଆପଣଙ୍କ ପାଖକୁ ଆସୁଛନ୍ତି ଲୋକ ଅଭିଯୋଗ ପାଇଁ, ଆପଣ ସେମାନଙ୍କୁ ଗାଳି ଗୁଲଜ କରୁଛନ୍ତି, ଯାହା ଶୁଣିବାକୁ ମିଳୁଛି? ନା, ମୁଁ ତ ବର୍ତ୍ତମାନ ସୁଦ୍ଧା ଗାଳି ଗୁଲଜ ଦେଇନାହିଁ, ଦେବି ବି ନାହିଁ। ଯେହେତୁ ମୋର କର୍ତ୍ତବ୍ୟ ସେଟା, ମୋର କାମ ସେଟା, କି ପାଇଁ ଲୋକମାନଙ୍କୁ ଗାଳି ଦେବି? ଯେହେତୁ ଆମର ମାନେ କି ଗାଳି ଦେବାର ମାନେ କି, କି ପାଇଁ ଗାଳି ଦେବି ଲୋକମାନଙ୍କୁ, କି ପାଇଁ ଗାଳି ଦେବି? ଆରେ ଲୋକମାନଙ୍କର ସହିତ ମିଶି ଯେତେ ରହିବ ସେତେ କାମ ହେବ। ଏହାର ଆଗରୁ ବି ମାନେ ଯେମିତି ଚାଲିଥିଲା, ବର୍ତ୍ତମାନ ବି ମୁଁ ଚାହୁଁଛି ଚାଲିବା ପାଇଁ, କିନ୍ତୁ ମୋର ଫଟୋ ବି ରଖିଛି ପ୍ରୁଫ୍ ପାଇଁ। ଅଣ୍ଡା କେମିତି ବଣ୍ଟା ହେଉଛି, ମାଆମାନଙ୍କୁ ଛତୁଆ କେମିତି ବଣ୍ଟା ହେଉଛି, ମିଟିଂ କେମିତି କରାହେଉଛି, ଆର୍ ସ୍କୁଲରେ କେମିତି ପଢ଼ା ହେଉଛି, ସେଗୁଡ଼ା ବି ମୋର ପାଖରେ ପ୍ରମାଣପତ୍ର ସହିତ ଅଛି। ତାହେଲେ ଯାହା ସବୁ ଆରୋପ ଆସୁଛି, ଆପଣଙ୍କ କହିବା କଥା ଏସବୁ ମିଥ୍ୟା ଆରୋପ? ହଁ, ଏସବୁ ମିଥ୍ୟା ଆରୋପ। କିନ୍ତୁ ଏଇଟା ଗୋଟେ ସତ ଯେଉଁ କହିଛନ୍ତି ସେମାନେ, ଏଇ ବର୍ତ୍ତମାନ ଯେଉଁ ମାନେ ତାଲା ପଡ଼ିଥିବାରୁ ଛୁଆ ଗୁଡ଼ା ହନ୍ତସନ୍ତ ହେଉଛନ୍ତି, ଏଇଟା ସତ। ଆଉ ଯେଉଁ କହୁଛନ୍ତି ମମତା କଥା, ଯେଉଁ ଫାଷ୍ଟ କିସ୍ତି ସେକେଣ୍ଡ କିସ୍ତି ପଇସା ପାଇନାହିଁ ବୋଲିକରି, ସେମାନେ ମାନେ 15.5-16 ବର୍ଷରେ ବାହା ହେଇଛନ୍, କିନ୍ତୁ ନିୟମ ଅଛି ଆମର ବୟସ ମାନେ ନହେଲେ ପଇସା ତ ପାଇବେ ନାହିଁ। ବୟସର ନିୟମ କେତେ ରଖାହେଇଛି ମ୍ୟାଡ଼ାମ୍, କେତେ ଅଛି? ଆମର 19 ବର୍ଷ। ସେମାନେ 16-17 ବର୍ଷରେ ଏଣ୍ଟ୍ରି କରୁଛନ୍, କହୁଛନ୍ ଆମେ ମମତା ପଇସା ପାଇବା ନାହିଁ, କିନ୍ତୁ ମମତା ପଇସା ତ ସେଟା ପାଇବେ ନାହିଁ ସେମାନେ। ତାଙ୍କ ନାଁ ହେଲା ସୋମବାରୀ ବିନ୍ଧାଣୀ, ଆଉ ଗୋଟେ ହେଲା ସୋମବାରୀ ମୁଣ୍ଡା। 2 ଜଣ ମମତା ପଇସା ପାଇନାହାନ୍ତି? ହଁ, ସେମାନେ ପାଇନାହାନ୍ତି। ପ୍ଲସ୍ ଯେଉଁମାନେ କି ବାହାରେ ରହୁଛନ୍ତି, ଦୀର୍ଘ ବର୍ଷ ଧରି ରହୁଥିଲେ, ତାପରେ ଗାଁରେ ଆସିକରି କମ୍ପ୍ଲେନ୍ କରୁଛନ୍ତି ଯେ ଆମେ ପଇସା କ'ଣ ପାଇଁ ପାଇଲୁ ନାହିଁ। ମୋ ସହିତ ଯୋଗାଯୋଗ କିଛି କରିନାହାନ୍ତି। ଯେତେବେଳେ ଛୁଆ ଜନ୍ମ ହେବାର ପରେ କି ସେ ପାଖାପାଖିରେ ଆସୁଛନ୍ତି ମୋତେ ପଇସା ପାଇଁ। ବର୍ତ୍ତମାନ ମାନେ ଆଗରୁ ଯଦି ମୋତେ କହିଥାନ୍ତେ ଯେ ଆମେ କି ପାଇଁ ପଇସା ପାଇନାହିଁ, ସେଟା ମୁଁ କରେଇ ପାରିଥାନ୍ତି। କିନ୍ତୁ ବର୍ତ୍ତମାନ ସେମାନେ କହୁଛନ୍ତି ଯେ ଆମେ ପଇସା ପାଇନାହିଁ, ସେଟା ତ ବର୍ତ୍ତମାନ ସମ୍ଭବ ନୁହେଁ।